ᱟᱪᱪᱷᱟ, ᱱᱚᱣᱟ ᱥᱮᱨᱮᱧ ᱫᱚ ᱚᱠᱟ ᱞᱮᱠᱟ ᱠᱟᱱᱟ, ᱚᱠᱟ ᱞᱮᱠᱟᱱᱟᱜ ᱥᱮᱨᱮᱧ ᱠᱟᱱᱟ? ᱢᱟᱱᱮ ᱪᱮᱫ ᱞᱮᱠᱟᱱᱟᱜ ᱥᱮᱨᱮᱧ ᱠᱟᱱᱟ? ᱡᱮᱢᱚᱱ ᱚᱱᱟ ᱪᱮᱫ ᱞᱮᱠᱟ ᱠᱟᱹᱦᱱᱤ ᱚᱱᱟ ᱨᱮᱱᱟᱜ ᱢᱮᱱᱟᱜᱼᱟ? ᱪᱮᱫ ᱞᱮᱠᱟ ᱨᱮ ᱚᱱᱟ ᱫᱚᱠᱚ ᱥᱮᱨᱮᱧ ᱠᱮᱫᱟ? ᱜᱟᱹᱭ ᱜᱩᱯᱤ ᱜᱩᱯᱤ ᱛᱮ ᱢᱟᱱᱮ ᱵᱚᱭᱦᱟ ᱠᱚᱲᱟ ᱠᱤᱱ ᱵᱟᱞᱟᱭᱟᱭᱮᱱᱟ᱾ ᱵᱟᱝ, ᱟᱫᱚ ᱜᱩᱯᱤᱱ ᱜᱳᱯᱟᱞ ᱫᱚ ᱠᱟᱹᱥᱤ ᱴᱟᱺᱰᱤ ᱨᱮ ᱜᱟᱹᱭ ᱠᱤᱱ ᱜᱩᱯᱤ ᱠᱟᱱ, ᱯᱩᱨᱩᱱᱤ ᱵᱤᱨ ᱛᱮᱠᱤᱱ ᱵᱚᱞᱚᱭᱮᱱᱟ, ᱵᱚᱭᱦᱟ ᱠᱚᱲᱟ ᱫᱚᱠᱤᱱ ᱵᱟᱞᱟᱭᱟᱭᱮᱱ᱾ ᱦᱮᱸ᱾ ᱟᱪᱪᱷᱟ᱾ ᱢᱤᱫᱴᱮᱱ ᱜᱳᱯᱟᱞ᱾ ᱟᱪᱪᱷᱟ᱾ ᱜᱩᱯᱤᱱ ᱟᱨ ᱜᱳᱯᱟᱞ ᱜᱮᱠᱤᱱ ᱜᱩᱯᱤ ᱠᱟᱱ ᱛᱟᱦᱮᱱᱟ ᱜᱟᱹᱭ ᱫᱚ ᱠᱟᱹᱥᱤ ᱴᱟᱺᱰᱤ ᱨᱮ᱾ ᱦᱮᱸ᱾ ᱟᱫᱚ ᱩᱨᱩᱱᱤ ᱵᱤᱨ ᱛᱮᱠᱤᱱ ᱵᱚᱞᱚᱭᱮᱱᱟ, ᱜᱩᱯᱤᱱ ᱜᱳᱯᱟᱞ ᱫᱚᱠᱤᱱ ᱵᱟᱞᱟᱭᱟᱭᱮᱱ᱾ ᱚᱱᱟᱜᱮ ᱥᱮᱨᱮᱧ ᱫᱚ ᱦᱩᱭ ᱞᱮᱱᱟ᱾ ᱟᱫᱚ ᱚᱱᱟ ᱫᱚ ᱡᱟᱫᱚᱵ ᱵᱟᱠᱷᱮᱬ ᱞᱮᱠᱟ ᱵᱟᱠᱷᱮᱬᱚᱜ ᱠᱟᱱᱟ᱾ ᱟᱪᱪᱷᱟ, ᱟᱪᱪᱷᱟ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱤᱭᱩᱴᱤᱭᱩᱵ ᱪᱮᱱᱮᱞ ᱨᱮ ᱟᱛᱟᱝ ᱫᱟᱨᱟᱢ ᱯᱮᱭᱟ᱾ ᱛᱚ ᱛᱮᱦᱮᱧ ᱫᱚᱵᱚᱱ ᱦᱮᱡ ᱟᱠᱟᱱᱟ ᱱᱚᱣᱟ ᱡᱟᱢᱛᱟᱲᱟ ᱡᱮᱞᱟ ᱨᱮᱱᱟᱜ ᱵᱟᱨᱚᱵᱟᱱᱫᱤᱭᱟ ᱟᱹᱛᱩ ᱨᱮ᱾ ᱟᱨ ᱵᱟᱨᱚᱵᱟᱱᱫᱤᱭᱟ ᱟᱹᱛᱩ ᱥᱩᱨ ᱨᱮᱜᱮ ᱵᱟᱨᱟᱠᱟᱨ ᱱᱚᱫᱤ ᱢᱮᱱᱟᱜᱼᱟ, ᱵᱟᱨᱟᱠᱟᱨ ᱜᱟᱰᱟ ᱢᱮᱱᱟᱜᱼᱟ᱾ ᱟᱨ ᱟᱹᱰᱤ ᱚᱥᱟᱨ ᱜᱟᱰᱟ᱾ ᱚ, ᱵᱤᱨᱜᱟᱸᱣ᱾ ᱦᱮᱸ, ᱥᱚᱨᱤ, ᱛᱷᱚᱲᱟᱧ ᱦᱤᱲᱤᱧ ᱟᱠᱟᱫ ᱛᱟᱦᱮᱱᱟ᱾ ᱱᱚᱣᱟ ᱫᱚ ᱵᱤᱨᱜᱨᱟᱢ ᱟᱹᱛᱩ ᱠᱟᱱᱟ, ᱡᱟᱦᱟᱸ ᱡᱟᱢᱛᱟᱲᱟ ᱯᱟᱦᱴᱟ ᱨᱮ ᱢᱮᱱᱟᱜᱼᱟ᱾ ᱟᱨ ᱡᱟᱦᱟᱸ ᱵᱟᱨᱚᱵᱟᱱᱫᱤᱭᱟᱹᱧ ᱢᱮᱱ ᱠᱮᱜᱼᱟ, ᱚᱱᱟ ᱫᱚ ᱦᱟᱱᱟ ᱯᱟᱦᱴᱟ ᱨᱮ ᱢᱮᱱᱟᱜᱼᱟ, ᱫᱷᱟᱱᱵᱟᱫᱽ ᱯᱟᱦᱴᱟ ᱨᱮ ᱢᱮᱱᱟᱜᱼᱟ᱾ ᱛᱚ ᱚᱸᱰᱮ ᱜᱤᱧ ᱦᱮᱡ ᱟᱠᱟᱱᱟ᱾ ᱟᱨ ᱠᱚᱫᱤᱱ ᱞᱟᱦᱟ ᱯᱟᱞᱮ ᱵᱚ ᱟᱸᱡᱚᱢ ᱞᱮᱫ ᱜᱮᱭᱟ, ᱱᱚᱰᱮ ᱢᱤᱫᱴᱮᱱ ᱫᱩᱨᱜᱷᱚᱴᱚᱱᱟ ᱦᱩᱭ ᱞᱮᱱᱟ, ᱱᱚᱰᱮ ᱵᱟᱹᱲᱤᱡ ᱜᱷᱚᱴᱚᱱᱟ ᱦᱩᱭ ᱞᱮᱱᱟ, ᱡᱟᱦᱟᱸ ᱫᱚ ᱱᱚᱰᱮ ᱫᱟᱜ ᱯᱮᱨᱮᱡ ᱜᱮ ᱛᱟᱦᱮᱸ ᱠᱟᱱᱟ᱾ ᱱᱚᱰᱮ ᱯᱩᱞ ᱡᱟᱦᱟᱸ ᱵᱟᱹᱲᱤᱡ ᱟᱠᱟᱱᱟ, ᱚᱱᱟᱛᱮ ᱵᱟᱠᱚ ᱯᱟᱨᱚᱢ ᱫᱟᱲᱮᱭᱟᱜ ᱠᱟᱱᱟ ᱯᱩᱞ ᱛᱮᱫᱚ᱾ ᱛᱚ ᱡᱟᱦᱟᱸ ᱫᱟᱜ ᱯᱮᱨᱮᱡ ᱟᱠᱟᱱ ᱛᱟᱦᱮᱱᱟ ᱚᱱᱟ ᱵᱟᱨᱟᱠᱟᱨ ᱜᱟᱰᱟ ᱨᱮ, ᱵᱟᱨᱟᱠᱟᱨ ᱱᱟᱹᱭ ᱨᱮ, ᱟᱨ ᱚᱸᱰᱮ ᱜᱮ ᱚᱱᱟ ᱞᱟᱹᱣᱠᱟᱹ ᱛᱮᱠᱚ ᱛᱟᱵᱚᱜ ᱠᱟᱱ ᱛᱟᱦᱮᱱᱟ, ᱟᱨ ᱚᱸᱰᱮ ᱜᱮ ᱦᱚᱲ ᱠᱚ ᱵᱟᱹᱲᱤᱡ ᱞᱮᱱᱟ ᱠᱚ, ᱞᱟᱹᱣᱠᱟᱹ ᱰᱩᱵᱩᱡ ᱞᱮᱱᱟ᱾ ᱛᱚ ᱱᱚᱰᱮ ᱜᱮ ᱥᱮᱴᱮᱨ ᱦᱩᱭ ᱠᱟᱱᱟ᱾ ᱟᱨ ᱱᱚᱰᱮ ᱢᱤᱫᱴᱮᱱ ᱫᱚᱠᱟᱱ ᱢᱮᱱᱟᱜᱼᱟ, ᱢᱤᱫᱴᱮᱱ ᱫᱟᱫᱟᱣᱟᱜ᱾ ᱟᱨ ᱱᱚᱰᱮ ᱜᱟᱹᱭ ᱠᱚ ᱟᱹᱛᱤᱧᱮᱫ ᱠᱚᱣᱟ, ᱱᱩᱠᱩ ᱢᱮᱱᱟᱜ ᱠᱚᱣᱟ ᱵᱟᱹᱯᱩ ᱛᱟᱠᱚ, ᱜᱚᱲᱚᱢ ᱵᱟ ᱛᱟᱠᱚ᱾ ᱛᱚ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱱᱤᱛᱚᱜ ᱱᱚᱣᱟ ᱥᱚᱨᱟᱵᱚᱱ ᱢᱟᱹᱦᱱᱟᱹ ᱠᱟᱱᱟ, ᱟᱨ ᱥᱚᱨᱟᱵᱚᱱ ᱱᱚᱣᱟ ᱪᱟᱵᱟᱜ ᱞᱟᱹᱜᱤᱫᱚᱜ ᱠᱟᱱᱟ, ᱮᱱᱛᱮ ᱨᱮᱦᱚᱸ ᱵᱟᱭ ᱫᱟᱜ ᱮᱜᱼᱟ᱾ ᱛᱚ ᱫᱮᱞᱟ ᱱᱩᱠᱩ ᱥᱟᱞᱟᱜ ᱜᱮᱵᱚᱱ ᱜᱟᱞᱢᱟᱨᱟᱣ ᱞᱮᱱ ᱜᱮ, ᱱᱩᱠᱩ ᱪᱮᱫ ᱠᱚ ᱦᱩᱫᱤᱥᱮᱜᱼᱟ ᱥᱮ ᱪᱮᱫ ᱠᱚ ᱱᱚᱣᱟ ᱠᱚᱨᱮ ᱠᱚ ᱪᱮᱠᱟ ᱵᱟᱲᱟᱭᱟ᱾ ᱡᱚᱦᱟᱨ ᱜᱮ ᱜᱚᱲᱚᱢ ᱵᱟ᱾ ᱛᱚᱵᱮ ᱱᱟᱯᱟᱭ ᱜᱮᱭᱟᱵᱮᱱ ᱛᱚ ᱵᱟ? ᱦᱮᱸ, ᱦᱮᱸ, ᱱᱟᱯᱟᱭ ᱜᱮᱭᱟᱞᱤᱧ᱾ ᱦᱮᱸ, ᱟᱫᱚ ᱟᱵᱮᱱ ᱫᱚ ᱚᱠᱟ ᱟᱹᱛᱩ ᱨᱮ? ᱟᱹᱞᱤᱧ ᱫᱚ ᱱᱚᱰᱮ ᱵᱤᱨᱜᱟᱸᱣ ᱜᱮ᱾ ᱵᱤᱨᱜᱟᱸᱣ ᱜᱮ? ᱦᱮᱸ᱾ ᱚ, ᱟᱨ ᱪᱮᱫ ᱠᱚᱯᱮ ᱪᱤᱠᱟᱹ ᱵᱟᱲᱟᱭᱟ? ᱟᱹᱞᱤᱧ ᱫᱚ ᱱᱤᱛᱚᱜ ᱫᱚ ᱪᱮᱫ ᱞᱤᱧ ᱪᱤᱠᱟᱹᱭᱟ, ᱱᱩᱠᱩ ᱰᱟᱝᱨᱤ ᱠᱚᱞᱤᱧ ᱜᱩᱯᱤ ᱵᱟᱲᱟᱭᱟ᱾ ᱚ, ᱟᱨ ᱛᱚᱵᱮ ᱤᱭᱟᱹ, ᱪᱮᱫ ᱤᱧ ᱢᱮᱱᱟ, ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮ ᱫᱚ ᱢᱮᱱᱟᱜ ᱜᱮᱭᱟ ᱮᱱᱛᱮ, ᱟᱭᱳ ᱦᱚᱲ ᱦᱚᱸ, ᱚᱲᱟᱜ ᱦᱚᱲ ᱦᱚᱸ, ᱟᱪᱪᱷᱟ᱾ ᱠᱚᱲᱟ ᱵᱟᱹᱦᱩ ᱦᱚᱸ᱾ ᱟᱪᱪᱷᱟ᱾ ᱛᱟᱨᱯᱚᱨᱮ ᱮᱱᱛᱮ ᱪᱟᱥᱵᱟᱥ ᱦᱚᱸ ᱢᱮᱱᱟᱜ ᱛᱟᱞᱮ ᱜᱮᱭᱟ, ᱚᱲᱟᱜ ᱫᱩᱣᱟᱹᱨ ᱦᱚᱸ᱾ ᱫᱟᱜ ᱵᱟᱭ ᱫᱟᱜ ᱞᱮᱠᱷᱟᱡ ᱫᱚ ᱟᱫᱚ ᱪᱟᱥ ᱪᱤᱠᱟ ᱪᱟᱥᱟᱢ? ᱪᱤᱠᱟ ᱪᱟᱥᱟᱢ? ᱟᱪᱪᱷᱟ᱾ ᱛᱚ ᱱᱮᱥᱚᱜ ᱡᱟᱦᱟᱸ ᱱᱤᱛᱚᱜ ᱧᱮᱞᱚᱜ ᱠᱟᱱᱟ ᱡᱮ ᱥᱨᱟᱵᱚᱱ ᱦᱚᱸ ᱯᱟᱨᱚᱢᱮᱱᱟ, ᱟᱨ ᱱᱚᱜᱼᱚᱭ ᱵᱷᱟᱫᱚᱨ ᱦᱚᱸ ᱛᱤᱭᱳᱜ ᱵᱷᱟᱫᱚᱨ ᱯᱟᱥᱮᱡ ᱦᱤᱡᱩᱜ ᱠᱟᱱᱟ ᱦᱟᱸᱜ, ᱜᱟᱯᱟ ᱢᱮᱭᱟᱝ ᱠᱷᱟᱡ ᱜᱮ ᱯᱟᱲᱟᱜᱼᱟ᱾ ᱦᱮᱸ, ᱦᱮᱸ᱾ ᱛᱚ ᱮᱱᱛᱮ ᱨᱮᱦᱚᱸ ᱵᱟᱭ ᱫᱟᱜ ᱮᱜᱼᱟ᱾ ᱛᱚ ᱱᱚᱝᱠᱟ ᱢᱟᱲᱟᱝ ᱚᱱᱠᱟ ᱦᱩᱭ ᱵᱟᱲᱟ ᱟᱠᱟᱱᱟ, ᱥᱮᱫᱟᱭ ᱱᱚᱝᱠᱟ ᱵᱮᱱ ᱧᱮᱞ ᱵᱟᱲᱟ ᱟᱠᱟᱫᱼᱟ, ᱱᱚᱝᱠᱟ ᱟᱠᱟᱞ, ᱱᱚᱝᱠᱟ ᱵᱟᱭ ᱫᱟᱜ ᱟᱠᱟᱫ ᱱᱚᱝᱠᱟ? ᱱᱚᱣᱟ ᱠᱚ ᱱᱚᱝᱠᱟ ᱟᱠᱟᱞ ᱛᱚ ᱵᱟᱹᱞᱤᱧ ᱧᱮᱞ ᱟᱠᱟᱫᱟ ᱟᱹᱞᱤᱧ ᱤᱭᱟᱹ ᱨᱮᱫᱚ᱾ ᱮᱱᱛᱮ ᱨᱮᱦᱚᱸ? ᱱᱚᱝᱠᱟ ᱫᱚ ᱵᱟᱭ ᱟᱠᱟᱞ, ᱢᱟᱱᱮ ᱡᱟᱦᱟᱸ ᱛᱤᱱᱟᱹᱜ ᱜᱮ ᱦᱩᱭᱩᱜ ᱠᱟᱱ ᱛᱟᱦᱮᱱ ᱜᱮᱭᱟ᱾ ᱦᱩᱭᱩᱜ ᱠᱟᱱ ᱛᱟᱦᱮᱱ ᱜᱮᱭᱟ᱾ ᱮᱠᱮᱵᱟᱨᱮ ᱱᱚᱝᱠᱟ ᱮᱠᱫᱚᱢ ᱤᱭᱟᱹ ᱫᱚ ᱵᱟᱝ, ᱱᱤᱢ ᱫᱚ ᱵᱟᱝ᱾ ᱟᱪᱪᱷᱟ, ᱤᱧ ᱟᱵᱮᱱ ᱴᱷᱮᱱ ᱢᱤᱫᱴᱮᱱ ᱤᱭᱟᱹ ᱢᱮᱱᱟᱜ ᱛᱤᱧᱟᱹ ᱡᱮ ᱡᱩᱫᱤ ᱱᱚᱣᱟ ᱡᱮᱢᱚᱱ ᱟᱵᱚᱣᱟᱜ ᱤᱭᱟᱹ ᱨᱮᱫᱚ, ᱟᱵᱚᱣᱟᱜ ᱟᱹᱨᱤᱪᱟᱹᱞᱤ ᱨᱮᱫᱚ, ᱟᱹᱫᱤᱵᱟᱹᱥᱤ ᱟᱹᱨᱤᱪᱟᱹᱞᱤ ᱨᱮᱫᱚ, ᱥᱟᱱᱛᱟᱲ ᱟᱹᱨᱤᱪᱟᱹᱞᱤ ᱨᱮᱫᱚ ᱟᱹᱰᱤᱜᱟᱱ ᱥᱮᱨᱮᱧ ᱠᱚ ᱢᱮᱱᱟᱜᱼᱟ᱾ ᱨᱟᱹᱥᱠᱟᱹ ᱨᱮᱱᱟᱜ ᱦᱚᱸ ᱥᱮᱨᱮᱧ ᱢᱮᱱᱟᱜᱼᱟ, ᱦᱮᱸ᱾ ᱫᱩᱠ ᱨᱮᱱᱟᱜ ᱦᱚᱸ ᱥᱮᱨᱮᱧ ᱢᱮᱱᱟᱜᱼᱟ᱾ ᱦᱮᱸ᱾ ᱟᱫᱚ ᱟᱵᱮᱱ ᱴᱷᱮᱱ ᱤᱧ ᱟᱥᱚᱜᱼᱟ ᱡᱮ ᱡᱩᱫᱤ ᱚᱱᱠᱟᱱᱟᱜ ᱥᱮᱨᱮᱧ ᱢᱮᱱᱟᱜᱼᱟ, ᱡᱟᱦᱟᱱᱟᱜ ᱟᱠᱟᱞ ᱡᱮᱢᱚᱱ ᱦᱩᱭ ᱟᱠᱟᱱᱟ ᱱᱤᱛᱚᱜ, ᱟᱨ ᱚᱱᱠᱟᱱᱟᱜ ᱡᱩᱫᱤ ᱥᱮᱨᱮᱧ ᱢᱮᱱᱟᱜ ᱠᱷᱟᱡ ᱢᱤᱫᱴᱮᱱ ᱜᱟᱱ ᱵᱮᱱ ᱥᱮᱨᱮᱧ ᱞᱮᱛᱟᱵᱚᱱ ᱠᱷᱟᱡ ᱟᱹᱰᱤ ᱱᱟᱯᱟᱭ ᱠᱚᱜᱼᱟ᱾ ᱴᱟᱴᱠᱟ ᱫᱚ ᱚᱱᱛᱮ ᱟᱠᱟᱞ ᱨᱮᱱᱟᱜ ᱫᱚ ᱥᱮᱨᱮᱧ ᱫᱚ ᱩᱱᱟᱹᱜ ᱵᱷᱟᱞᱮ ᱦᱚᱲ ᱵᱮᱱᱟᱣ ᱟᱠᱟᱫᱟ ᱮᱱᱛᱮ᱾ ᱡᱟᱦᱟᱸ ᱜᱮ ᱚᱱᱠᱟ ᱡᱩᱫᱤ ᱥᱮᱨᱮᱧ ᱵᱮᱱ ᱵᱟᱲᱟᱭ ᱠᱷᱟᱡ᱾ ᱜᱟᱹᱭ ᱜᱩᱯᱤ ᱨᱮᱱᱟᱜ ᱫᱚᱞᱤᱧ ᱵᱟᱲᱟᱭ ᱜᱮᱭᱟ᱾ ᱟᱪᱪᱷᱟ, ᱜᱟᱹᱭ ᱜᱩᱯᱤ ᱨᱮᱱᱟᱜ ᱵᱮᱱ ᱵᱟᱲᱟᱭᱟ ᱵᱟᱝ? ᱟᱪᱪᱷᱟ, ᱴᱷᱤᱠ᱾ ᱟᱪᱪᱷᱟ, ᱴᱷᱤᱠ ᱜᱮᱭᱟ, ᱚᱱᱟ ᱜᱟᱹᱭ ᱜᱩᱯᱤ ᱨᱮᱱᱟᱜ ᱜᱮ ᱛᱟᱦᱚᱞᱮ ᱢᱟ ᱥᱮᱨᱮᱧ ᱛᱟᱵᱚᱱ ᱢᱮ᱾ ᱟᱫᱚ ᱚᱱᱟ ᱦᱚᱸᱛᱚ ᱪᱮᱫ ᱞᱮᱠᱟ, ᱠᱟᱹᱥᱤ ᱴᱟᱺᱰᱤ ᱨᱮ ᱜᱟᱹᱭ ᱠᱚ ᱜᱩᱯᱤ, ᱦᱮᱸ, ᱨᱩᱱᱤ ᱵᱤᱨ ᱛᱮᱠᱚ ᱵᱚᱞᱚᱭᱮᱱᱟ᱾ ᱢᱟᱱᱮ ᱵᱚᱭᱦᱟ ᱠᱚᱲᱟ ᱥᱮ, ᱦᱮᱸ, ᱵᱚᱭᱦᱟ ᱠᱚᱲᱟ ᱠᱤᱱ ᱵᱟᱲᱟᱭᱟ ᱮᱲᱮ᱾ ᱜᱩᱯᱤ ᱜᱩᱯᱤ ᱛᱮ᱾ ᱦᱮᱸ, ᱜᱩᱯᱤ ᱜᱩᱯᱤ ᱛᱮ, ᱜᱩᱯᱤ ᱜᱩᱯᱟᱹ᱾ ᱟᱫᱚ ᱱᱚᱣᱟ ᱴᱟᱴᱠᱟ ᱢᱮᱱ, ᱚᱱᱟ ᱫᱚ ᱞᱟᱦᱟ ᱠᱷᱚᱱ ᱦᱩᱫᱤᱥ ᱠᱟᱛᱮ᱾ ᱵᱟ, ᱟᱫᱚ ᱚᱱᱟᱜᱤᱧ ᱢᱮᱱᱮᱫ, ᱮᱱᱮ ᱵᱮᱱ ᱵᱟᱲᱟᱭ ᱢᱟᱵᱮᱱ ᱵᱟᱲᱟᱭ ᱜᱮ᱾ ᱟᱫᱚ ᱮᱱᱛᱮ ᱨᱮᱦᱚᱸ ᱵᱚᱞᱮ ᱨᱟᱹᱲ ᱠᱟᱛᱮ ᱢᱤᱫ ᱫᱷᱟᱣ ᱵᱟᱱᱟ ᱦᱚᱲ ᱛᱮᱵᱮᱱ ᱥᱮᱨᱮᱧ ᱞᱮᱠᱷᱟᱡ ᱟᱹᱰᱤ ᱱᱟᱯᱟᱭ ᱠᱚᱜᱼᱟ᱾ ᱟᱹᱰᱤ ᱱᱟᱯᱟᱭ ᱠᱚᱜᱼᱟ᱾ ᱦᱮᱸ, ᱢᱟᱥᱮ ᱢᱤᱫ ᱫᱷᱟᱣ ᱨᱟᱹᱲ᱾ ᱟᱪᱪᱷᱟ, ᱴᱷᱤᱠ ᱜᱮᱭᱟ, ᱢᱤᱫ ᱫᱷᱟᱣ ᱢᱟᱥᱮ ᱚᱱᱠᱟ ᱜᱮ ᱥᱮᱨᱮᱧ ᱞᱮᱛᱟᱵᱚᱱ ᱵᱮᱱ ᱥᱮ᱾ ᱢᱟᱥᱮ ᱵᱟᱱᱟ ᱦᱚᱲ ᱛᱮ᱾ ᱢᱟᱥᱮ, ᱢᱟᱥᱮ, ᱜᱚᱲᱚᱢ ᱵᱟ ᱟᱢ ᱦᱚᱸ᱾ ᱢᱟᱥᱮ ᱮᱦᱚᱵ ᱵᱮᱱ, ᱡᱳᱨ ᱧᱚᱜ ᱛᱮ᱾ ᱟᱪᱪᱷᱟ, ᱚᱱᱟ ᱫᱚ ᱛᱷᱚᱲᱟ ᱟᱫ ᱛᱩᱫ ᱞᱤᱧ ᱢᱮᱱ ᱠᱮᱫᱟ᱾ ᱦᱮᱸ᱾ ᱱᱤᱛ ᱜᱮᱛᱚ ᱚᱱᱛᱮ ᱥᱮᱨᱮᱧ ᱦᱚᱪᱚ ᱞᱤᱧᱟ, ᱟᱫᱚ ᱚᱠᱟᱴᱟᱜ ᱞᱤᱧ ᱥᱮᱨᱮᱧᱟ? ᱟᱪᱪᱷᱟ, ᱱᱚᱣᱟ, ᱚᱱᱟ ᱜᱟᱹᱭ ᱜᱩᱯᱤᱭᱟᱜ ᱜᱮ ᱥᱮᱨᱮᱧ ᱵᱮᱱ ᱥᱮ᱾ ᱢᱟ, ᱢᱟ, ᱮᱦᱚᱵ ᱛᱟᱞᱟᱝ ᱢᱮ᱾ ᱟᱞᱟᱝ ᱜᱮ᱾ ᱤᱧ ᱜᱮ᱾ ᱦᱮᱸ, ᱢᱟ, ᱟᱪᱪᱷᱟ, ᱢᱟ᱾ ᱟᱨ ᱜᱟᱹᱭ ᱜᱩᱯᱤ ᱦᱚᱸ ᱚᱱᱮ ᱠᱚ ᱢᱮᱱ ᱞᱮᱠᱟ ᱩᱱᱫᱤᱱ ᱵᱟᱹᱞᱤᱧ ᱥᱮᱨᱮᱧ ᱵᱟᱲᱟ ᱟᱠᱟᱫᱟ᱾ ᱟᱪᱪᱷᱟ, ᱟᱹᱰᱤ ᱫᱤᱱ ᱵᱟᱫ ᱥᱮᱨᱮᱧ ᱞᱮᱜᱟᱭ ᱵᱮᱱ᱾ ᱱᱮᱛᱟᱨ ᱢᱟ ᱧᱮᱞᱚᱜ ᱠᱟᱱᱟ ᱡᱮ ᱰᱤᱡᱮ ᱠᱚᱨᱮ ᱜᱮ ᱡᱟᱹᱥᱛᱤ ᱠᱚ ᱮᱱᱮᱡ ᱠᱟᱱᱟ, ᱟᱵᱚᱣᱟᱜ ᱢᱟ ᱟᱹᱨᱤᱪᱟᱹᱞᱤ ᱢᱟᱠᱚ ᱦᱤᱲᱤᱧ ᱤᱫᱤᱭᱮᱫᱟ᱾ ᱦᱮᱸ ᱥᱮ ᱪᱮᱫ? ᱟᱫᱚ ᱚᱱᱟᱜᱮ ᱡᱩᱫᱤ ᱟᱵᱮᱱ ᱵᱮᱱ ᱥᱮᱨᱮᱧ ᱞᱮᱠᱷᱟᱡ, ᱠᱟᱹᱡ ᱦᱚᱲ ᱠᱚ ᱟᱸᱡᱚᱢ ᱞᱮᱠᱷᱟᱡ ᱫᱩᱱᱤᱭᱟᱹ ᱨᱮᱱ, ᱛᱚ ᱱᱚᱣᱟ ᱥᱮᱨᱮᱧ ᱦᱚᱸᱠᱚ ᱥᱮᱨᱮᱧ ᱞᱮᱜᱟᱭᱟ ᱥᱮ ᱠᱚ ᱪᱮᱫ ᱧᱚᱜᱟ ᱠᱚ ᱠᱟᱹᱡ, ᱟᱵᱮᱱ ᱦᱚᱸᱠᱚ ᱧᱮᱞ ᱩᱨᱩᱢ ᱵᱮᱱᱟ ᱠᱚ᱾ ᱟᱭᱢᱟ ᱫᱤᱱ ᱨᱮᱱᱟᱜ ᱞᱤᱧ ᱥᱮᱨᱮᱧᱟ, ᱟᱨ ᱛᱚ ᱚᱱᱟ ᱫᱚ ᱵᱟᱝ ᱴᱷᱤᱠᱚᱜ ᱠᱟᱱᱟ᱾ ᱛᱮᱦᱮᱧ ᱫᱚ ᱵᱚᱨᱚᱝ ᱜᱟᱯᱟ ᱦᱤᱡᱩᱜᱼᱟ ᱟᱨᱚ᱾ ᱜᱟᱯᱟ ᱠᱚᱢ ᱥᱮ ᱠᱚᱢ ᱜᱟᱯᱟ ᱫᱚ ᱦᱤᱡᱩᱜ ᱠᱟᱱ ᱦᱟᱸᱜ᱾ ᱦᱮᱡ ᱫᱚᱠᱚ ᱦᱤᱡᱩᱜ ᱜᱮᱭᱟ ᱮᱱᱛᱮ, ᱟᱫᱚ ᱦᱮᱡ ᱞᱮᱱᱠᱷᱟᱱ ᱚᱱᱟ ᱫᱚ ᱢᱩᱠᱷᱚᱥᱛᱚ ᱠᱟᱛᱮ ᱴᱷᱤᱠ ᱜᱟᱯᱟ ᱞᱤᱧ ᱮᱠᱫᱚᱢ 5-6ᱴᱤ ᱥᱮ 10-12ᱴᱤ ᱞᱤᱧ ᱥᱮᱨᱮᱧᱟ᱾ ᱟᱪᱪᱷᱟ, ᱴᱷᱤᱠ ᱜᱮᱭᱟ, ᱮᱱᱛᱮ ᱨᱮᱦᱚᱸ ᱤᱧᱟᱹᱜ ᱢᱮᱱ, ᱤᱧᱟᱹᱜ ᱫᱚ ᱱᱚᱣᱟ ᱠᱟᱱᱟ, ᱤᱧ ᱵᱩᱡᱮᱫ ᱜᱮᱭᱟ, ᱟᱨ ᱵᱚᱭᱦᱟ ᱠᱚ ᱟᱯᱮ ᱯᱮ ᱟᱸᱡᱚᱢᱮᱫ ᱜᱮᱭᱟ ᱯᱟᱞᱮ, ᱱᱩᱠᱤᱱ ᱟᱹᱰᱤ ᱫᱤᱱ ᱠᱷᱚᱱ ᱵᱟᱝᱠᱤᱱ ᱥᱮᱨᱮᱧ ᱟᱠᱟᱫᱟ, ᱪᱮᱫᱟᱜ ᱥᱮ ᱱᱮᱛᱟᱨ ᱢᱟ ᱫᱚᱝ ᱞᱟᱜᱽᱲᱮ ᱟᱠᱷᱲᱟ ᱵᱟᱝ ᱦᱩᱭᱩᱜ ᱠᱟᱱᱟ, ᱱᱮᱛᱟᱨ ᱢᱟ ᱮᱠᱮᱱ ᱰᱤᱡᱮ ᱟᱠᱷᱲᱟ ᱦᱩᱭᱩᱜ ᱠᱟᱱᱟ᱾ ᱦᱮᱸ, ᱦᱮᱸ᱾ ᱟᱫᱚ ᱚᱱᱟᱛᱮ ᱱᱩᱠᱤᱱ ᱵᱟᱰᱟᱭ ᱜᱮᱭᱟ ᱠᱤᱱ, ᱥᱟᱱᱟᱢᱟᱜ ᱠᱤᱱ ᱵᱟᱰᱟᱭ ᱜᱮᱭᱟ, ᱢᱮᱱᱠᱷᱟᱱ ᱮᱱᱛᱮ ᱨᱮᱦᱚᱸ ᱠᱤᱱ ᱦᱤᱲᱤᱧ ᱟᱠᱟᱫᱟ᱾ ᱟᱫᱚ ᱚᱱᱟ ᱤᱭᱟᱹᱛᱮ ᱯᱟᱞᱮ ᱩᱱᱟᱹᱜ ᱢᱚᱡᱽ ᱛᱮ ᱦᱟᱸᱜ ᱵᱟᱹᱠᱤᱱ ᱨᱟᱹᱲ ᱫᱟᱲᱮᱭᱟᱜᱼᱟ᱾ ᱟᱨ ᱮᱱᱠᱟ ᱨᱮᱦᱚᱸ ᱱᱩᱠᱤᱱ ᱢᱟᱱᱮ ᱩᱢᱮᱨ ᱦᱚᱸ ᱦᱩᱭᱮᱱ ᱛᱟᱹᱠᱤᱱᱟ, ᱟᱨ ᱩᱢᱮᱨ ᱦᱚᱲᱟᱜ ᱢᱟᱵᱚᱱ ᱵᱟᱲᱟᱭ ᱜᱮ, ᱩᱱᱟᱹᱜ ᱫᱚ ᱵᱟᱠᱚ ᱨᱟᱹᱲ ᱫᱟᱲᱮᱭᱟᱜᱼᱟ᱾ ᱛᱚ ᱮᱱᱛᱮ ᱨᱮᱦᱚᱸ ᱡᱟᱦᱟᱸ ᱞᱮᱠᱟ ᱜᱮ ᱛᱮᱦᱮᱧ ᱥᱮᱨᱮᱧ ᱞᱮᱵᱮᱱ, ᱟᱨᱦᱚᱸ ᱦᱤᱡᱩᱜ ᱟᱹᱧ ᱦᱟᱸᱜ ᱮᱴᱟᱜ ᱫᱤᱱ, ᱦᱤᱡᱩᱜ ᱟᱞᱮ ᱦᱟᱸᱜ᱾ ᱦᱮᱸ, ᱚᱱᱟ ᱠᱟᱹᱥᱤ ᱴᱟᱺᱰᱤ ᱵᱟᱞᱟ ᱜᱮ᱾ ᱦᱮᱸ, ᱠᱟᱹᱥᱤ ᱴᱟᱺᱰᱤ᱾ ᱟᱫᱚ ᱜᱩᱯᱤᱱ ᱜᱳᱯᱟᱞ ᱫᱚ ᱥᱮᱨᱮᱧ ᱤᱫᱤ ᱢᱮᱥᱮ ᱦᱟᱸᱜ, ᱥᱮᱨᱮᱧ ᱠᱷᱟᱡ ᱜᱮ᱾ ᱦᱮᱸ, ᱛᱚ ᱚᱱᱟᱜᱮ ᱵᱷᱩᱞ ᱵᱷᱩᱞ ᱞᱟᱝ ᱢᱮᱱᱮᱫ ᱛᱮᱜᱮ ᱛᱚ ᱵᱟᱝ ᱡᱩᱛ ᱠᱮᱫᱟ᱾ ᱟᱪᱪᱷᱟ, ᱱᱚᱣᱟ ᱥᱮᱨᱮᱧ ᱫᱚ ᱚᱠᱟ ᱞᱮᱠᱟ ᱠᱟᱱᱟ, ᱚᱠᱟ ᱞᱮᱠᱟᱱᱟᱜ ᱥᱮᱨᱮᱧ ᱠᱟᱱᱟ? ᱢᱟᱱᱮ ᱪᱮᱫ ᱞᱮᱠᱟᱱᱟᱜ ᱥᱮᱨᱮᱧ ᱠᱟᱱᱟ? ᱡᱮᱢᱚᱱ ᱚᱱᱟ ᱪᱮᱫ ᱞᱮᱠᱟ ᱠᱟᱹᱦᱱᱤ ᱚᱱᱟ ᱨᱮᱱᱟᱜ ᱢᱮᱱᱟᱜᱼᱟ? ᱪᱮᱫ ᱞᱮᱠᱟᱨᱮ ᱚᱱᱟ ᱫᱚᱠᱚ ᱥᱮᱨᱮᱧ ᱠᱮᱫᱟ? ᱜᱟᱹᱭ ᱜᱩᱯᱤ ᱜᱩᱯᱤ ᱛᱮ ᱢᱟᱱᱮ ᱵᱚᱭᱦᱟ ᱠᱚᱲᱟ ᱠᱤᱱ ᱵᱟᱞᱟᱭᱟᱭᱮᱱᱟ᱾ ᱵᱟᱝ, ᱟᱫᱚ ᱜᱩᱯᱤᱱ ᱜᱳᱯᱟᱞ ᱫᱚ ᱠᱟᱹᱥᱤ ᱴᱟᱺᱰᱤ ᱨᱮ ᱜᱟᱹᱭ ᱠᱤᱱ ᱜᱩᱯᱤ ᱠᱟᱱ, ᱯᱩᱨᱩᱱᱤ ᱵᱤᱨ ᱛᱮᱠᱤᱱ ᱵᱚᱞᱚᱭᱮᱱᱟ, ᱵᱚᱭᱦᱟ ᱠᱚᱲᱟ ᱫᱚᱠᱤᱱ ᱵᱟᱞᱟᱭᱟᱭᱮᱱ᱾ ᱦᱮᱸ᱾ ᱟᱪᱪᱷᱟ᱾ ᱟᱫᱚ ᱚᱱᱟᱜᱮ ᱵᱚᱞᱮ ᱮᱱᱛᱮ ᱨᱟᱹᱲ ᱧᱚᱜ ᱠᱟᱛᱮ ᱤᱭᱟᱹ ᱞᱮᱠᱷᱟᱱ ᱫᱚ ᱵᱮᱥ ᱦᱩᱭ ᱠᱚᱜᱼᱟ᱾ ᱟᱫᱚ ᱟᱪᱪᱷᱟ, ᱚᱱᱟ ᱨᱮᱱᱟᱜ ᱢᱮᱱᱮᱛ ᱫᱚ ᱢᱟᱱᱮ ᱮᱱᱛᱮ ᱞᱟᱹᱭ, ᱢᱚᱡᱽ ᱛᱮ ᱞᱟᱹᱭ ᱛᱟᱵᱚᱱ ᱵᱮᱱ, ᱡᱮ ᱚᱠᱟ ᱞᱮᱠᱟ ᱠᱤᱱ, ᱚᱠᱚᱭ ᱚᱠᱚᱭ ᱠᱤᱱ ᱪᱮᱫ ᱞᱮᱠᱟᱭᱮᱱᱟ? ᱚᱱᱟᱢ ᱢᱮᱱ ᱠᱮᱫ ᱵᱚᱭᱦᱟ ᱠᱚᱲᱟ ᱠᱤᱱ, ᱟᱫᱚ ᱚᱠᱚᱭ ᱚᱠᱚᱭ ᱠᱤᱱ ᱜᱩᱯᱤ ᱠᱟᱱ ᱛᱟᱦᱮᱱᱟ, ᱚᱱᱟᱛᱮ ᱪᱤᱠᱟ ᱛᱮᱠᱤᱱ ᱵᱟᱞᱟᱭᱮᱱᱟ? ᱢᱤᱫᱴᱮᱱ ᱜᱩᱯᱤᱱ, ᱢᱤᱫᱴᱮᱱ ᱜᱳᱯᱟᱞ᱾ ᱟᱪᱪᱷᱟ᱾ ᱜᱩᱯᱤᱱ ᱟᱨ ᱜᱳᱯᱟᱞ ᱜᱮᱠᱤᱱ ᱜᱩᱯᱤ ᱠᱟᱱ ᱛᱟᱦᱮᱱᱟ ᱜᱟᱹᱭ ᱫᱚ᱾ ᱦᱮᱸ᱾ ᱠᱟᱹᱥᱤ ᱴᱟᱺᱰᱤ ᱨᱮ᱾ ᱦᱮᱸ᱾ ᱟᱫᱚ ᱩᱨᱩᱱᱤ ᱵᱤᱨ ᱛᱮᱠᱤᱱ ᱵᱚᱞᱚᱭᱮᱱᱟ, ᱜᱩᱯᱤᱱ ᱜᱳᱯᱟᱞ ᱫᱚᱠᱤᱱ ᱵᱟᱞᱟᱭᱟᱭᱮᱱᱟ᱾ ᱚᱱᱟᱜᱮ ᱥᱮᱨᱮᱧ ᱫᱚ ᱦᱩᱭ ᱞᱮᱱᱟ᱾ ᱟᱫᱚ ᱚᱱᱟ ᱫᱚ ᱡᱟᱫᱚ ᱵᱟᱠᱷᱮᱬ ᱞᱮᱠᱟ ᱵᱟᱠᱷᱮᱬᱚᱜ ᱠᱟᱱᱟ᱾ ᱟᱪᱪᱷᱟ, ᱨᱟᱹᱲ ᱟᱪᱪᱷᱟ᱾ ᱠᱟᱛᱮ ᱡᱩᱫᱤ ᱤᱭᱟᱹ ᱞᱮᱠᱷᱟᱱ, ᱦᱮᱸ᱾ ᱚᱱᱟ ᱫᱚ ᱵᱮᱥ ᱦᱩᱭ ᱠᱚᱜᱼᱟ᱾ ᱟᱫᱚ ᱴᱟᱴᱠᱟ ᱫᱚ ᱟᱪᱪᱷᱟ, ᱢᱟ ᱟᱫᱚ ᱤᱱᱠᱟ ᱜᱮ ᱥᱮᱨᱮᱧ ᱛᱟᱵᱚᱱ ᱢᱮ᱾ ᱛᱚᱵᱮ ᱫᱚ ᱴᱷᱤᱠ ᱜᱮᱭᱟ᱾ ᱛᱚ ᱜᱟᱛᱮ ᱠᱚ, ᱱᱩᱠᱤᱱ ᱜᱚᱲᱚᱢ ᱵᱟᱵᱟ ᱛᱟᱹᱠᱤᱱ ᱥᱮᱨᱮᱧ ᱠᱤᱱ ᱢᱮᱱᱮᱫ ᱛᱟᱦᱮᱱ ᱜᱮᱭᱟ, ᱢᱮᱱᱠᱷᱟᱱ ᱟᱹᱰᱤ ᱫᱤᱱ ᱠᱷᱚᱱ ᱠᱤᱱ ᱦᱤᱲᱤᱧ ᱟᱠᱟᱫ᱾ ᱪᱮᱫᱟᱜ ᱥᱮ ᱱᱮᱛᱟᱨ ᱢᱟ ᱫᱚᱝ ᱞᱟᱜᱽᱬᱮ ᱟᱠᱷᱲᱟ ᱢᱟ ᱵᱟᱝ ᱦᱩᱭᱩᱜ ᱠᱟᱱᱟ, ᱱᱮᱛᱟᱨ ᱢᱟ ᱰᱤᱡᱮ ᱟᱠᱷᱲᱟ ᱦᱩᱭᱩᱜ ᱠᱟᱱᱟ᱾ ᱦᱮᱸ᱾ ᱚᱱᱟ ᱤᱭᱟᱹ ᱛᱮᱠᱤᱱ ᱦᱤᱲᱤᱧ ᱧᱚᱜ ᱠᱟᱜ ᱛᱟᱵᱚᱱᱟ᱾ ᱛᱚ ᱮᱴᱟᱜ ᱫᱤᱱ ᱦᱟᱸᱜ ᱦᱮᱡ ᱠᱟᱛᱮ ᱱᱩᱠᱤᱱᱟᱜ ᱥᱮᱨᱮᱧ ᱦᱟᱛᱟᱣ ᱦᱩᱭᱩᱜᱼᱟ᱾ ᱟᱪᱪᱷᱟ᱾ ᱛᱚ ᱤᱱᱟᱹ ᱫᱤᱱ ᱛᱟᱺᱜᱤ ᱨᱮ ᱛᱟᱦᱮᱱ ᱛᱟᱵᱚᱱ ᱯᱮ᱾ ᱮᱠᱫᱚᱢ ᱢᱩᱠᱷᱚᱥᱛᱚ ᱴᱷᱤᱠ ᱠᱟᱜᱼᱟ ᱞᱤᱧ ᱟᱹᱞᱤᱧ ᱦᱚᱸ᱾ ᱴᱷᱤᱠ ᱜᱮᱭᱟ ᱛᱚᱵᱮ, ᱢᱟ ᱡᱚᱛᱚ ᱠᱚᱜᱮ ᱢᱩᱪᱟᱹᱫ ᱡᱚᱦᱟᱨ᱾